ᱱᱤᱛᱚᱜ ᱫᱚᱧ ᱫᱮᱞᱟᱣᱟᱭᱟ ᱟᱨ ᱢᱤᱫ ᱯᱮᱲᱟ, ᱟᱭᱥᱣᱟ ᱳᱭᱮᱥᱴ ᱵᱮᱝᱜᱚᱞ ᱵᱨᱟᱧᱪ ᱨᱮᱱ ᱮᱰᱵᱷᱟᱭᱡᱟᱨ ᱢᱟᱱᱚᱛᱟᱱ ᱱᱤᱨᱚᱧᱡᱚᱱ ᱦᱟᱸᱥᱫᱟ᱾ ᱜᱚᱢᱠᱮ, ᱫᱮᱞᱟ ᱟᱢ ᱦᱚᱸ ᱠᱷᱟᱴᱚ ᱢᱟᱪᱷᱟᱛᱮ ᱟᱢᱟᱜ ᱫᱟᱢᱟᱱ ᱠᱟᱛᱷᱟ ᱟᱸᱡᱚᱢ ᱟᱵᱚᱱ ᱢᱮ᱾ ᱥᱮᱴᱮᱨᱚᱜ ᱠᱟᱱ ᱛᱟᱵᱚᱱᱟᱭ ᱧᱩᱛᱩᱢᱟᱱ ᱚᱱᱚᱞᱤᱭᱟᱹ ᱱᱤᱨᱚᱧᱡᱚᱱ ᱦᱟᱸᱥᱫᱟ, ᱡᱟᱦᱟᱸᱭ ᱫᱚ ᱥᱟᱦᱤᱛᱛᱚ ᱮᱠᱟᱰᱮᱢᱤ ᱮᱣᱟᱨᱰᱤ ᱠᱟᱱᱟᱭ, ᱟᱭᱥᱣᱟ ᱳᱭᱮᱥᱴ ᱵᱮᱝᱜᱚᱞ ᱵᱨᱟᱧᱪ ᱨᱮᱱ ᱮᱰᱵᱷᱟᱭᱡᱟᱨ ᱢᱟᱱᱚᱛᱟᱱ ᱱᱤᱨᱚᱧᱡᱚᱱ ᱦᱟᱸᱥᱫᱟ᱾ ᱥᱟᱱᱟᱢ ᱠᱚ ᱡᱚᱦᱟᱨ᱾ ᱛᱮᱦᱮᱧ ᱱᱚᱰᱮ ᱯᱷᱩᱞᱪᱟᱸᱫᱽ ᱦᱟᱭ ᱥᱠᱩᱞ ᱨᱮ, ᱨᱟᱢᱯᱩᱨ ᱯᱷᱩᱞᱪᱟᱸᱫᱽ ᱦᱟᱭ ᱥᱠᱩᱞ ᱨᱮ ᱥᱮᱴᱮᱨ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱤᱧ ᱵᱟᱝ ᱜᱮ ᱵᱩᱡᱷᱟᱹᱣ ᱠᱟᱱᱟ᱾ ᱨᱟᱹᱥᱠᱟᱹᱧ ᱡᱟᱦᱟᱸ ᱛᱤᱱᱟᱹᱜ ᱤᱧ ᱵᱩᱡᱷᱟᱹᱣ ᱮᱫᱟ, ᱚᱱᱟ ᱨᱮᱭᱟᱜ ᱫᱩᱠ ᱦᱚᱸᱧ ᱵᱩᱡᱷᱟᱹᱣ ᱮᱫᱟ᱾ ᱫᱩᱠ ᱫᱚ ᱱᱚᱣᱟ ᱜᱤᱧ ᱵᱩᱡᱷᱟᱹᱣ ᱮᱫᱟ, ᱧᱮᱞ ᱧᱮᱞ ᱛᱮ ᱦᱮᱰ ᱚᱯᱷᱤᱥ ᱨᱮᱱᱟᱜ ᱡᱟᱦᱟᱸ ᱵᱚᱪᱷᱚᱨ, 37 ᱵᱚᱪᱷᱚᱨ ᱞᱮᱠᱟ ᱦᱩᱭᱱᱟ, ᱚᱱᱟ ᱥᱟᱞᱟᱜ ᱛᱮ ᱱᱚᱣᱟ ᱵᱨᱟᱧᱪ ᱚᱯᱷᱤᱥ ᱦᱚᱸ 19-20 ᱵᱚᱪᱷᱚᱨ ᱦᱩᱭᱩᱜ ᱠᱟᱱᱟ᱾ ᱠᱤᱱᱛᱩ ᱟᱫᱚ ᱢᱤᱫᱴᱮᱱ ᱫᱩᱠ ᱨᱮᱱᱟᱜ ᱠᱟᱛᱷᱟ ᱫᱚ ᱱᱚᱣᱟ ᱜᱤᱧ ᱞᱟᱹᱭᱟ, ᱚᱞ ᱫᱚᱠᱚ ᱚᱞᱮᱫ ᱛᱟᱵᱚᱱᱟ, ᱟᱫᱚ ᱚᱱᱚᱞᱤᱭᱟᱹ ᱠᱚ ᱠᱷᱟᱹᱞᱤ ᱚᱞ ᱪᱤᱠᱤ ᱠᱚ ᱚᱞ ᱮᱫᱟ᱾ ᱤᱧ ᱫᱩᱧ ᱠᱷᱚᱠᱚᱡ ᱠᱟᱱᱟ, ᱚᱱᱚᱞᱤᱭᱟᱹ ᱠᱚ ᱟᱯᱮ ᱵᱟᱝᱞᱟ ᱛᱮ, ᱤᱝᱨᱮᱡᱤ ᱛᱮ, ᱦᱤᱱᱫᱤ ᱛᱮ, ᱩᱲᱤᱭᱟᱹ ᱛᱮ ᱚᱞ ᱛᱟᱵᱚᱱ ᱯᱮ᱾ ᱟᱫᱚ ᱯᱮ ᱞᱟᱹᱭ ᱠᱷᱟᱱ ᱪᱮᱫᱟᱜ? ᱭᱟ, ᱦᱚᱦᱚᱣᱟᱵᱚᱱ ᱠᱟᱱᱟ᱾ ᱱᱚᱜᱼᱚᱭ ᱡᱟᱦᱟᱸ ᱜᱮ ᱮᱠᱟᱰᱮᱢᱤ ᱯᱩᱨᱚᱥᱠᱟᱨ ᱠᱚᱯᱮ ᱧᱟᱢ ᱮᱫᱟ, ᱥᱮ ᱤᱧ ᱦᱚᱸ ᱞᱟᱹᱭ ᱠᱮᱫᱟ, ᱤᱧ ᱧᱟᱢ ᱠᱮᱫᱟ, ᱧᱟᱢ ᱠᱟᱫᱟ᱾ ᱱᱚᱣᱟ ᱠᱚᱫᱚ ᱟᱫᱚ ᱵᱮᱥᱤ ᱟᱞᱚ ᱮᱯᱮᱨᱦᱮᱸᱰᱮᱡ ᱯᱮ ᱪᱮᱥᱴᱟᱭᱟ, ᱚᱱᱟ ᱠᱷᱚᱱᱟᱜ ᱞᱟᱯᱷᱟᱝ ᱥᱮᱫ ᱪᱟᱞᱟᱜ ᱨᱮᱱᱟᱜ ᱪᱮᱥᱴᱟᱭ ᱛᱟᱵᱚᱱ ᱯᱮ᱾ ᱚᱱᱟ ᱫᱚ ᱪᱮᱫ ᱠᱚ? ᱥᱚᱨᱚᱥᱚᱛᱤ ᱜᱮᱭᱟᱱᱯᱤᱴ ᱯᱩᱨᱚᱥᱠᱟᱨ, ᱡᱟᱦᱟᱸ ᱵᱷᱟᱨᱚᱛ ᱨᱮᱱᱟᱜ ᱡᱚᱛᱚ ᱵᱷᱟᱥᱟ ᱵᱷᱟᱥᱤ ᱛᱮ ᱚᱱᱟ ᱯᱩᱨᱚᱥᱠᱟᱨ ᱠᱚᱫᱚ ᱧᱟᱢᱚᱜᱼᱟ᱾ ᱠᱤᱱᱛᱩ ᱟᱹᱰᱤ ᱵᱷᱟᱥᱟ ᱨᱮᱱᱟᱜ ᱜᱮ ᱱᱚᱣᱟ ᱯᱩᱨᱚᱥᱠᱟᱨ ᱫᱚ ᱵᱟᱠᱚ ᱧᱟᱢᱟ᱾ ᱟᱵᱚᱣᱟᱜ ᱫᱚ ᱱᱚᱜᱼᱚᱭ 2003 ᱥᱟᱞ ᱨᱮ ᱥᱚᱝᱵᱤᱫᱷᱟᱱ ᱨᱮ ᱥᱮᱞᱮᱫ ᱠᱟᱱᱟ, ᱱᱤᱭᱟᱹ 20 ᱵᱚᱪᱷᱚᱨ ᱛᱮᱜᱮ ᱟᱵᱚ ᱫᱚ ᱨᱟᱹᱥᱠᱟᱹ ᱨᱮᱱᱟᱜ ᱠᱟᱛᱷᱟᱭ ᱦᱚᱦᱚ ᱟᱵᱚᱱ ᱠᱟᱱᱟ, ᱮ ᱵᱷᱟᱹᱭ ᱫᱮᱱ, ᱟᱯᱮᱭᱟᱜ ᱵᱳᱭ ᱠᱚᱦᱚᱸ ᱠᱳᱞ ᱯᱮ, ᱟᱯᱮ ᱦᱚᱸ ᱱᱚᱣᱟ ᱥᱤᱨᱯᱟᱹ ᱯᱮ ᱧᱟᱢ ᱫᱟᱲᱮᱭᱟᱜᱼᱟ᱾ ᱱᱤᱛᱚᱜ ᱚᱱᱠᱟᱱ ᱚᱱᱚᱞᱤᱭᱟᱹ ᱠᱚᱫᱚ ᱵᱟᱹᱧ ᱧᱟᱢᱮᱫ ᱠᱚᱫᱚ᱾ ᱟᱫᱚ ᱚᱠᱚᱭᱟᱜ ᱧᱩᱛᱩᱢ ᱠᱳᱞ ᱛᱟᱭᱟ? ᱡᱩᱫᱤᱭᱳ ᱢᱤᱫ ᱵᱟᱨ ᱦᱚᱲ ᱢᱮᱱᱟᱜ ᱠᱚᱣᱟ, ᱩᱱᱠᱩ ᱢᱟᱛᱚ ᱩᱠᱩ ᱨᱮᱜᱮ ᱚᱠᱟ ᱠᱚᱨᱮ ᱪᱚ ᱢᱮᱱᱟᱜ ᱠᱚᱣᱟ, ᱟᱯᱱᱟᱨ ᱞᱮᱠᱟᱱ ᱦᱟᱲᱟᱢ ᱦᱚᱲ ᱠᱚᱫᱚ ᱩᱱᱠᱩᱣᱟᱜ ᱵᱳᱭ ᱯᱤᱪᱷᱮ ᱧᱟᱢ ᱠᱟᱛᱮ ᱚᱦᱚᱢ ᱠᱳᱞ ᱠᱮᱭᱟ᱾ ᱟᱫᱚ ᱤᱧ ᱫᱩᱧ ᱢᱮᱛᱟ ᱯᱮ ᱠᱟᱱᱟ, ᱚᱱᱟᱛᱮ ᱚᱱᱚᱞᱤᱭᱟᱹ ᱠᱚ, ᱚᱞᱪᱤᱠᱤ ᱫᱚ ᱚᱞ ᱛᱟᱵᱚᱱ ᱯᱮ, ᱚᱱᱟ ᱥᱟᱶ ᱥᱟᱶᱛᱮ ᱱᱚᱜᱼᱚᱭ ᱡᱟᱦᱟᱸ ᱠᱚ ᱵᱷᱟᱥᱟᱧ ᱞᱟᱹᱭ ᱠᱮᱫᱟ, ᱚᱱᱟ ᱠᱚ ᱚᱞ ᱯᱮ᱾ ᱟᱨ ᱢᱤᱫᱴᱮᱱ ᱠᱟᱛᱷᱟᱧ ᱞᱟᱹᱭᱫᱟ, ᱡᱷᱟᱲᱜᱨᱟᱢ ᱨᱮᱱᱟᱜ ᱡᱟᱦᱟᱸ ᱴᱨᱟᱭᱵᱮᱞ ᱞᱟᱭᱵᱨᱮᱨᱤ ᱢᱮᱱᱟᱜᱼᱟ, ᱚᱸᱰᱮ ᱟᱯᱮᱭᱟᱜ ᱚᱱᱟ ᱵᱳᱭ ᱠᱚ ᱤᱫᱤ ᱦᱚᱴᱚ ᱠᱟᱜ ᱯᱮ᱾ ᱚᱸᱰᱮ ᱠᱷᱚᱱᱟᱜ ᱧᱮᱞ ᱠᱟᱛᱮ ᱚᱱᱟ ᱠᱚ, ᱚᱠᱟ ᱠᱚ ᱵᱳᱭ ᱠᱚ ᱚᱠᱟ ᱞᱮᱠᱟᱱᱟᱜ ᱫᱚᱨᱠᱟᱨᱟ, ᱚᱱᱟ ᱠᱚ ᱠᱳᱞ ᱦᱩᱭᱩᱜᱼᱟ ᱧᱩᱛᱩᱢ᱾ ᱱᱤᱛᱚᱜ ᱫᱚ ᱦᱤᱡᱩᱜ ᱠᱟᱱᱟ, ᱟᱨᱚ ᱦᱤᱡᱩᱜᱼᱟ᱾ ᱪᱮᱫᱟᱜ ᱤᱧ ᱞᱟᱹᱭᱫᱟ, ᱱᱚᱣᱟ ᱫᱚ ᱤᱧ ᱴᱷᱮᱱ ᱜᱮ ᱦᱮᱡ ᱞᱮᱱᱛᱮ ᱱᱚᱣᱟ ᱠᱟᱛᱷᱟ ᱫᱚᱧ ᱞᱟᱹᱭ ᱥᱚᱫᱚᱨ ᱫᱟ᱾ ᱟᱫᱚ ᱤᱧ ᱦᱟᱲᱟᱢ ᱦᱚᱲ ᱴᱷᱮᱱ ᱠᱳᱞ ᱠᱟᱛᱮ ᱫᱚ ᱦᱳᱭ ᱪᱮᱫ ᱟᱫᱚ ᱩᱱᱟᱹᱜ ᱫᱚ ᱤᱭᱟᱹ ᱫᱚ ᱧᱟᱢᱚᱜᱼᱟ? ᱚᱱᱟᱛᱤᱧ ᱞᱟᱹᱭᱫᱟ, ᱵᱷᱟᱜᱮ ᱠᱚᱲᱟ ᱠᱚ ᱴᱷᱮᱱ ᱠᱳᱞ ᱯᱮᱥᱮ, ᱯᱤᱪᱷᱮ ᱧᱟᱢ ᱠᱚᱣᱟ ᱠᱚ ᱟᱨ ᱚᱞ ᱛᱟᱵᱚᱱ ᱯᱮ᱾ ᱟᱫᱚ ᱚᱱᱟᱜᱤᱧ ᱞᱟᱹᱭᱫᱟ, ᱱᱚᱣᱟ ᱮᱠᱟᱰᱮᱢᱤ ᱥᱤᱨᱯᱟᱹ ᱞᱟᱹᱜᱤᱫ ᱫᱚ ᱟᱞᱚᱯᱮ ᱠᱷᱟᱹᱯᱟᱹᱨᱤᱜᱼᱟ, ᱚᱱᱟ ᱫᱚ ᱟᱨ ᱡᱟᱦᱟᱸ ᱥᱟᱦᱟᱡᱽᱡᱚ ᱥᱮᱬᱟ ᱥᱤᱨᱯᱟᱹ ᱧᱟᱢᱚᱜᱼᱟ, ᱚᱱᱟ ᱞᱟᱹᱜᱤᱫ ᱫᱚ ᱪᱮᱥᱴᱟᱭ ᱛᱟᱵᱚᱱ ᱯᱮ, ᱚᱞ ᱛᱟᱵᱚᱱ ᱯᱮ᱾ ᱱᱤᱭᱟᱹ ᱠᱚ ᱞᱟᱹᱭ ᱠᱟᱛᱮ ᱜᱮ ᱤᱧ ᱫᱚ ᱛᱮᱦᱮᱧ ᱫᱚ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱡᱚᱦᱟᱨ᱾ ᱟᱭᱢᱟ ᱥᱟᱨᱦᱟᱣ᱾ ᱟᱭᱟᱜ ᱫᱟᱢᱟᱱ ᱠᱟᱛᱷᱟ ᱠᱚ ᱟᱸᱡᱚᱢᱟᱫ ᱵᱚᱱᱟ ᱟᱵᱚᱨᱮᱱ ᱥᱟᱦᱤᱛᱛᱚ ᱮᱠᱟᱰᱮᱢᱤ ᱮᱣᱟᱨᱰᱤ ᱟᱨ ᱥᱚᱵᱷᱟ ᱳᱭᱮᱥᱴ ᱵᱮᱝᱜᱚᱞ ᱯᱚᱱᱚᱛ ᱨᱮᱱ ᱮᱰᱵᱷᱟᱭᱡᱟᱨ ᱢᱟᱱᱚᱛᱟᱱ ᱱᱤᱨᱚᱧᱡᱚᱱ ᱦᱟᱸᱥᱫᱟ᱾